ᱦᱤᱨᱞᱟᱹ ᱢᱟᱨᱟᱝ ᱵᱩᱨᱩ, ᱡᱟᱦᱮᱨ ᱡᱤᱱ ᱡᱟᱦᱮᱨ ᱟᱭᱳ, ᱟᱹᱞᱤᱧ ᱜᱮ ᱨᱟᱸᱜᱟᱫᱟᱬᱟᱱ ᱡᱟᱝ ᱵᱟᱦᱟ ᱛᱩᱯᱩᱱᱟᱹᱭ ᱜᱷᱟᱴ ᱯᱟᱦᱴᱟ ᱠᱷᱚᱱ ᱯᱟᱨᱜᱟᱱᱟ ᱜᱚᱢᱠᱮ᱾ ᱛᱚ ᱚᱨᱤᱡᱤᱱᱟᱞ ᱯᱟᱨᱜᱟᱱᱟ ᱫᱚ ᱦᱟᱸᱜ ᱵᱟᱭ ᱦᱮᱡ ᱟᱠᱟᱱᱟ᱾ ᱟᱞᱮ ᱫᱚ ᱱᱚᱰᱮ ᱢᱚᱬᱮ ᱦᱚᱲ ᱯᱟᱨᱜᱟᱱᱟ ᱢᱮᱱᱟᱜ ᱞᱮᱭᱟ, ᱚᱱᱟ ᱵᱷᱤᱛᱤᱨ ᱠᱷᱚᱱ ᱟᱹᱞᱤᱧ ᱫᱚ ᱥᱮᱠᱮᱱᱰ ᱱᱚᱢᱵᱚᱨ ᱯᱟᱨᱜᱟᱱᱟ ᱠᱟᱱᱟᱞᱤᱧ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢᱠᱤᱥᱳᱨ ᱠᱤᱥᱠᱩ, ᱟᱹᱛᱩ ᱛᱟᱞᱮ ᱫᱚ ᱢᱩᱨᱩᱰᱰᱤ᱾ ᱡᱟᱦᱳ, ᱱᱚᱰᱮᱱᱟᱜ ᱜᱤᱨᱟᱹ ᱵᱟᱝ ᱧᱟᱢ ᱠᱟᱛᱮ ᱨᱮᱦᱚᱸ ᱱᱤᱭᱩᱡᱽ ᱠᱷᱚᱵᱚᱨ ᱨᱮ ᱵᱟᱲᱟᱭ ᱠᱟᱛᱮ ᱟᱹᱞᱤᱧ ᱞᱤᱧ ᱥᱮᱴᱮᱨ ᱟᱠᱟᱱ ᱜᱮᱭᱟ᱾ ᱡᱟᱦᱳ, ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱱᱩᱠᱤᱱ ᱵᱟᱦᱟᱫᱩᱨ ᱥᱚᱨᱮᱱ ᱵᱟᱹᱵᱩ ᱛᱟᱹᱠᱤᱱ ᱚᱠᱟ ᱠᱤᱱ ᱞᱟᱹᱭ ᱠᱮᱫ ᱛᱟᱵᱚᱱ ᱫᱚ ᱟᱹᱰᱤ ᱡᱚᱛᱷᱟᱛ ᱠᱟᱛᱷᱟ ᱠᱤᱱ ᱞᱟᱹᱭ ᱠᱮᱫ᱾ ᱱᱩᱠᱤᱱ ᱥᱟᱞᱟᱜ ᱫᱚ ᱢᱟᱲᱟᱝ ᱦᱚᱸ ᱱᱚᱝᱠᱟ ᱜᱮ ᱟᱹᱰᱤ ᱡᱮᱠᱷᱟ ᱱᱚᱝᱠᱟ ᱯᱷᱳᱱ ᱠᱚᱛᱮ ᱦᱚᱸ ᱠᱚᱱᱴᱟᱠᱴ ᱛᱮ ᱨᱚᱯᱚᱲ ᱦᱩᱭ ᱟᱠᱟᱱ ᱜᱮᱭᱟ᱾ ᱟᱨ ᱚᱱᱟ ᱵᱷᱤᱛᱤᱨ ᱨᱮ ᱟᱹᱠᱤᱱᱟᱜ ᱚᱠᱟ ᱢᱚᱱᱮ ᱨᱮ ᱠᱩᱨᱩᱢᱩᱴᱩ ᱵᱷᱟᱵᱽᱱᱟ ᱢᱮᱱᱟᱜ ᱛᱟᱹᱠᱤᱱᱟ, ᱚᱱᱟ ᱱᱤᱛᱚᱜ ᱠᱤᱱ ᱠᱷᱟᱹᱞᱤ ᱠᱷᱟᱴᱚ ᱢᱚᱪᱟ ᱛᱮᱠᱤᱱ ᱥᱚᱫᱚᱨ ᱠᱮᱜᱼᱟ᱾ ᱚᱱᱟ ᱠᱷᱟᱹᱛᱤᱨ ᱛᱮ ᱟᱵᱚ ᱠᱚ ᱡᱟᱦᱟᱸ ᱵᱚᱱ ᱥᱮᱴᱮᱨ ᱟᱠᱟᱱ, ᱚᱱᱟᱨᱮ ᱟᱹᱰᱤ ᱠᱚᱲᱟ ᱛᱮᱵᱚᱱ ᱢᱚᱱᱮ ᱢᱟ᱾ ᱟᱨ ᱱᱚᱰᱮ ᱡᱮ ᱚᱠᱟ ᱟᱵᱚ ᱥᱳᱱᱟᱢᱩᱦᱤᱱ ᱛᱮᱦᱮᱧ ᱰᱟᱢᱟᱰᱳᱞ ᱠᱟᱱᱟ, ᱟᱨ ᱵᱟᱝ ᱛᱮᱦᱮᱧ ᱫᱤᱠᱩ ᱠᱚ ᱞᱟᱹᱜᱤᱫ ᱛᱮ ᱢᱟᱱᱮ ᱠᱟᱬᱟ ᱪᱤᱠᱟᱹ ᱪᱟᱹᱞᱩ ᱟᱠᱟᱱᱟ, ᱛᱚ ᱚᱱᱟ ᱪᱮᱫ ᱞᱮᱠᱟ ᱵᱚᱱ ᱵᱟᱧᱪᱟᱣᱟ, ᱚᱱᱟ ᱞᱟᱹᱜᱤᱫ ᱛᱮ ᱚᱱᱮ ᱠᱷᱩᱵ ᱚᱞᱯᱚ ᱠᱟᱛᱷᱟ ᱠᱤᱱ ᱞᱟᱹᱭ ᱠᱮᱜᱼᱟ᱾ ᱚᱱᱟ ᱚᱞᱯᱚ ᱠᱟᱛᱷᱟ ᱜᱮ ᱡᱩᱫᱤ ᱟᱵᱚ ᱵᱚᱱ ᱠᱚᱲᱟ ᱫᱷᱟᱨᱟᱭᱟ ᱵᱟᱝ ᱡᱳᱨ ᱫᱷᱟᱨᱟᱭᱟ ᱵᱚᱱ, ᱛᱟᱦᱚᱞᱮ ᱱᱤᱦᱟᱹᱛᱤ ᱜᱮ ᱠᱮᱴᱮᱡᱚᱜᱼᱟ ᱢᱮᱱᱛᱮ ᱟᱹᱞᱤᱧ ᱯᱟᱦᱴᱟ ᱠᱷᱚᱱ ᱟᱹᱞᱤᱧ ᱢᱚᱱᱮᱭᱟ᱾ ᱟᱨ ᱠᱷᱟᱥ ᱠᱚᱨᱮ ᱟᱞᱮ ᱫᱚ ᱨᱟᱸᱜᱟᱫᱟᱬᱟᱱ ᱡᱟᱝ ᱵᱟᱦᱟ ᱛᱩᱯᱩᱱᱟᱹᱭ ᱜᱷᱟᱴ ᱨᱮᱫᱚ ᱥᱟᱠᱨᱟᱛ ᱨᱮᱱᱟᱜ ᱢᱤᱫ ᱫᱤᱱ ᱯᱚᱨᱮ, ᱢᱟᱱᱮ ᱡᱩᱫᱤ ᱥᱟᱠᱨᱟᱛ ᱦᱩᱭᱩᱜ ᱠᱟᱱᱟ ᱵᱚᱱ 14 ᱛᱟᱹᱨᱤᱠᱷ, ᱛᱚ 15 ᱛᱟᱹᱨᱤᱠᱷ ᱵᱟᱫ ᱠᱟᱛᱮ 16, 17, 18, ᱯᱮ ᱫᱤᱱ ᱱᱚᱰᱮ ᱜᱷᱟᱴ ᱦᱩᱭᱩᱜᱼᱟ᱾ ᱛᱚ ᱟᱵᱚ ᱵᱩᱡᱷᱟᱹᱣ ᱛᱟᱵᱚᱱ ᱯᱮ ᱥᱟᱱᱛᱟᱲ ᱢᱟᱹᱱᱢᱤ ᱦᱚᱯᱚᱱ ᱠᱚ, ᱟᱵᱚ ᱱᱤᱛᱚᱜ ᱟᱵᱚᱱᱟᱜ ᱥᱟᱶᱛᱟ ᱨᱮᱱᱟᱜ ᱟᱹᱨᱤᱪᱟᱹᱞᱤ ᱵᱚᱱ ᱦᱤᱲᱤᱧ ᱤᱫᱤᱭᱮᱫᱼᱟ ᱟᱨ ᱫᱤᱠᱩ ᱯᱩᱥᱤᱭᱟᱜ ᱵᱚᱱ ᱯᱟᱸᱡᱟ ᱤᱫᱤᱭᱮᱫᱼᱟ᱾ ᱡᱷᱚᱛᱚ ᱵᱚᱱ ᱵᱟᱰᱟᱭ ᱜᱮᱭᱟᱵᱚᱱ, ᱥᱟᱹᱨᱤᱜᱮ ᱟᱵᱚ ᱫᱚ ᱫᱤᱠᱩ ᱯᱩᱥᱤᱭᱟᱜ ᱧᱮᱞ ᱠᱟᱛᱮ ᱵᱚᱱ ᱠᱚᱯᱤᱭᱮᱫᱼᱟ ᱵᱚᱱ, ᱢᱮᱱᱠᱷᱟᱱ ᱯᱩᱨᱟᱹ ᱫᱚ ᱴᱷᱤᱠ ᱨᱚᱠᱚᱢ ᱵᱟᱵᱚ ᱠᱚᱯᱤ ᱫᱟᱲᱮᱭᱟᱜ ᱠᱟᱱᱟ᱾ ᱛᱚ ᱟᱵᱚ ᱵᱟᱰᱟᱭ ᱜᱮᱭᱟᱵᱚᱱ ᱟᱵᱚᱱᱟᱜ ᱡᱟᱝ ᱵᱟᱦᱟ ᱟᱹᱛᱩ ᱞᱟᱹᱜᱤᱫ ᱠᱷᱟᱹᱛᱤᱨ ᱛᱮ ᱥᱮᱫᱟᱭ ᱦᱟᱯᱲᱟᱢ ᱠᱚ, ᱯᱩᱨᱩᱫᱷᱩᱞ ᱠᱚ ᱵᱚᱸᱜᱟ ᱵᱩᱨᱩ ᱥᱟᱹᱠᱷᱤ ᱠᱟᱛᱮ ᱯᱮ ᱫᱤᱱ ᱠᱚ ᱜᱷᱟᱴᱮᱫ ᱵᱚᱱ ᱛᱟᱦᱮᱸᱫ᱾ ᱚᱱᱟ ᱫᱚᱠᱚ ᱢᱮᱛᱟᱜ ᱠᱟᱱᱟ ᱢᱟᱹᱱᱟᱱ ᱜᱚᱝᱜᱟ᱾ ᱢᱮᱱᱠᱷᱟᱱ ᱧᱩᱛᱩᱢᱟᱱ ᱜᱚᱝᱜᱟ ᱫᱚ ᱚᱱᱟ ᱫᱚ ᱵᱟᱝ ᱠᱟᱱᱟ᱾ ᱤᱱᱟᱹ ᱯᱮ ᱫᱤᱱ ᱞᱟᱹᱜᱤᱫ ᱜᱮ ᱟᱵᱚ ᱫᱚᱠᱚ ᱧᱩᱛᱩᱢ ᱟᱠᱟᱫ ᱵᱚᱱᱟ, ᱢᱟᱱ ᱠᱚ ᱮᱢ ᱟᱠᱟᱫ ᱵᱚᱱᱟ᱾ ᱤᱱᱟᱹ ᱵᱷᱤᱛᱤᱨ ᱨᱮᱜᱮ ᱟᱵᱚᱱᱟᱜ ᱡᱟᱦᱟᱸ ᱜᱮ ᱦᱟᱯᱲᱟᱢ ᱠᱚᱠᱚ ᱜᱚᱡ ᱟᱠᱟᱱ, ᱜᱩᱨ ᱟᱠᱟᱱ, ᱟᱨ ᱵᱚᱸᱜᱟ ᱟᱠᱟᱱ ᱠᱚ, ᱵᱩᱨᱩ ᱟᱠᱟᱱ, ᱟᱨ ᱵᱟᱝ ᱠᱚ ᱫᱟᱱᱟᱝ ᱟᱠᱟᱱᱟ, ᱩᱱᱠᱩ ᱨᱟᱲᱮᱡ ᱠᱷᱟᱹᱛᱤᱨ ᱛᱮ, ᱟᱵᱚᱱᱟᱜ ᱵᱚᱦᱚᱜ ᱨᱮᱱᱟᱜ ᱢᱟᱹᱭᱞᱟᱹ ᱠᱚ ᱟᱹᱨᱩᱵ ᱠᱷᱟᱹᱛᱤᱨ ᱛᱮ, ᱤᱱᱟᱹ ᱯᱮ ᱫᱤᱱ ᱨᱮᱜᱮ ᱵᱚᱱ ᱛᱩᱯᱩ ᱨᱮᱱᱟᱜ ᱩᱪᱤᱛ ᱠᱟᱱ ᱛᱟᱦᱮᱸᱫ᱾ ᱢᱮᱱᱠᱷᱟᱱ ᱱᱟᱦᱟᱜ ᱡᱩᱜᱽ ᱨᱮ ᱢᱟᱹᱱᱢᱤ ᱦᱚᱯᱚᱱ ᱱᱩᱱᱟᱹᱜ ᱠᱚ ᱢᱟᱨᱟᱝ ᱪᱟᱵᱟᱭᱮᱱᱟ, ᱡᱟᱦᱟᱸ ᱯᱷᱚᱞ ᱨᱮ ᱱᱤᱡᱮᱨᱟᱜ ᱯᱚᱨᱚᱢᱯᱚᱨᱟ ᱟᱨ ᱱᱤᱡᱮᱨᱟᱜ ᱚᱠᱟ ᱡᱮ ᱥᱟᱝᱥᱠᱨᱤᱛᱤᱠ ᱛᱟᱵᱚᱱ, ᱚᱱᱟ ᱠᱚᱫᱚ ᱦᱤᱲᱤᱧ ᱦᱚᱴᱚ ᱠᱟᱛᱮ, ᱵᱟᱹᱜᱤ ᱠᱟᱛᱮ, ᱢᱟᱱᱮ ᱟᱵᱚ ᱚᱠᱟ ᱵᱚᱱ ᱢᱚᱱᱮ ᱠᱮᱜᱼᱟ ᱚᱱᱟ ᱜᱮᱵᱚᱱ ᱠᱟᱹᱢᱤ ᱠᱟᱱᱟ᱾ ᱠᱤᱱᱛᱩ ᱯᱨᱚᱠᱨᱤᱛ ᱨᱮ ᱟᱵᱚ ᱱᱚᱣᱟ ᱵᱚᱱ ᱵᱩᱡᱷᱟᱹᱣ ᱢᱟ ᱡᱮ ᱟᱞᱮᱭᱟᱜ ᱥᱟᱶᱛᱟ ᱤᱫᱤ ᱠᱟᱛᱮ ᱤᱧ ᱴᱷᱤᱠ ᱤᱧ ᱠᱟᱹᱢᱤ ᱠᱟᱱᱟ ᱥᱮ ᱠᱷᱟᱨᱟᱯ ᱤᱧ ᱠᱟᱹᱢᱤ ᱠᱟᱱᱟ, ᱱᱚᱣᱟ ᱦᱚᱸᱵᱚᱱ ᱵᱤᱪᱟᱹᱨ ᱢᱟ᱾ ᱪᱮᱫᱟᱜ ᱥᱮ ᱟᱵᱚ ᱫᱚ ᱤᱱᱟᱹ ᱯᱮ ᱫᱤᱱ ᱨᱮᱠᱚ ᱫᱤᱱ ᱟᱠᱟᱫ ᱵᱚᱱᱟ᱾ ᱪᱚᱞᱚ, ᱚᱱᱠᱟ ᱜᱮ ᱟᱵᱚ ᱱᱚᱰᱮ ᱠᱚ ᱫᱤᱱ ᱟᱠᱟᱫ ᱵᱚᱱᱟ ᱯᱮ ᱫᱤᱱ ᱠᱷᱟᱱ ᱫᱚ ᱟᱨ ᱚᱠᱟ ᱨᱮᱪᱚ ᱚᱠᱟ ᱞᱮᱠᱟ ᱠᱚ ᱫᱤᱱ ᱟᱠᱟᱫᱼᱟ, ᱩᱱᱠᱩ ᱦᱚᱸ ᱚᱱᱠᱟ ᱜᱮ ᱫᱤᱱ ᱠᱟᱛᱮ ᱜᱮᱠᱚ ᱛᱩᱯᱩᱱ ᱠᱟᱱᱟ᱾ ᱢᱮᱱᱠᱷᱟᱱ ᱟᱵᱚ ᱱᱤᱛᱚᱜ ᱱᱚᱝᱠᱟ ᱵᱚᱱ ᱢᱚᱱᱮ ᱠᱮᱜᱼᱟ ᱵᱚᱱ, ᱟᱵᱚ ᱫᱤᱱ ᱜᱮᱵᱚᱱ, ᱟᱵᱚ ᱫᱚᱵᱚᱱ ᱤᱪᱪᱷᱟ ᱠᱮᱜᱼᱟ, ᱫᱤᱱ ᱜᱮᱵᱚᱱ ᱪᱟᱞᱟᱣ ᱠᱟᱛᱮ ᱵᱚᱱ ᱚᱱᱟ ᱡᱟᱝ ᱵᱟᱦᱟ ᱵᱚᱱ ᱵᱚᱦᱮᱞ ᱫᱟᱲᱮᱭᱟᱜ ᱠᱟᱱᱟ᱾ ᱢᱮᱱᱠᱷᱟᱱ ᱚᱱᱟ ᱫᱚᱠᱚ ᱞᱟᱹᱭ ᱠᱟᱜᱼᱟ, ᱢᱚᱱ ᱪᱟᱸᱜᱟ ᱛᱚ ᱠᱚᱴᱚᱛᱤ ᱢᱮ ᱜᱚᱝᱜᱟ᱾ ᱛᱚ ᱱᱤᱛᱚᱜ ᱡᱩᱫᱤ ᱟᱵᱚ ᱥᱟᱱᱛᱟᱲ ᱦᱚᱸ ᱱᱚᱝᱠᱟ ᱵᱚᱱ ᱵᱷᱟᱹᱵᱤᱭᱟ, ᱢᱮᱱᱠᱷᱟᱱ ᱫᱚ ᱚᱱᱠᱟ ᱠᱷᱟᱱ ᱫᱚ ᱚᱲᱟᱜ ᱠᱚᱨᱮ ᱜᱮᱵᱚᱱ ᱜᱟᱱ ᱫᱟᱲᱮᱭᱟᱜ ᱜᱮᱭᱟ᱾ ᱚᱱᱟ ᱚᱲᱟᱜ ᱥᱩᱨ ᱨᱮ ᱜᱟᱰᱟ ᱠᱚ ᱢᱮᱱᱟᱜᱼᱟ, ᱱᱟᱞᱟ ᱠᱚ ᱢᱮᱱᱟᱜᱼᱟ, ᱚᱱᱟ ᱠᱚᱨᱮ ᱦᱚᱸᱵᱚ ᱜᱟᱱ ᱫᱟᱲᱮᱭᱟᱜᱼᱟ᱾ ᱟᱵᱚ ᱡᱷᱟᱹᱞ ᱛᱮ ᱡᱤᱞᱤᱧ ᱛᱮ ᱪᱮᱫ ᱠᱷᱟᱹᱛᱤᱨ ᱵᱚ ᱪᱟᱞᱟᱜᱼᱟ? ᱱᱚᱣᱟ ᱠᱟᱛᱷᱟ ᱠᱚ ᱞᱟᱹᱭ ᱠᱟᱜᱼᱟ ᱥᱮᱫᱟᱭ ᱨᱮ ᱡᱤᱞᱤᱧ ᱰᱟᱦᱟᱨ, ᱢᱟᱱᱮ ᱥᱟᱺᱜᱤᱧ ᱪᱟᱞᱟᱜ ᱨᱮᱦᱚᱸ ᱵᱟᱝ ᱠᱚ ᱵᱚᱛᱚᱨ ᱞᱮᱱᱟ, ᱚᱱᱟ ᱤᱫᱤ ᱠᱟᱛᱮ ᱥᱚᱡᱽ ᱥᱟᱯᱲᱟᱣ ᱠᱟᱛᱮ ᱠᱚ ᱪᱟᱞᱟᱣ ᱞᱮᱱᱟ, ᱢᱮᱱᱠᱷᱟᱱ ᱜᱚᱜ ᱵᱷᱟᱹᱨᱭᱟᱹ ᱠᱟᱛᱮ᱾ ᱛᱮᱦᱮᱧ ᱜᱟᱯᱟ ᱢᱟ ᱱᱩᱱᱟᱹᱜ ᱥᱩᱵᱤᱫᱷᱟ ᱢᱮᱱᱟᱜᱼᱟ ᱡᱮ ᱛᱟᱲᱟᱢ ᱜᱮ ᱵᱟᱝ ᱦᱩᱭᱩᱜ ᱠᱟᱱᱟ᱾ ᱚᱲᱟᱜ ᱠᱷᱚᱱ ᱵᱚᱱ ᱩᱰᱩᱠ ᱟᱠᱟᱱ ᱜᱮ ᱦᱟᱱᱮ ᱯᱩᱱ ᱪᱟᱠᱟ ᱜᱟᱹᱰᱤ ᱛᱮᱵᱚᱱ ᱥᱮᱱᱚᱜ ᱠᱟᱱᱟ᱾ ᱟᱨ ᱚᱱᱟᱛᱮ ᱥᱮᱱ ᱠᱟᱛᱮ ᱟᱵᱚ ᱡᱟᱦᱟᱸ ᱚᱠᱟ ᱵᱚᱱ ᱢᱚᱱᱮ ᱠᱟᱜᱼᱟ ᱚᱸᱰᱮ ᱵᱚᱱ ᱥᱮᱴᱮᱨ ᱫᱟᱲᱮᱭᱟᱜᱼᱟ᱾ ᱛᱟᱦᱚᱞᱮ ᱠᱷᱟᱱ ᱟᱵᱚ ᱱᱚᱣᱟ ᱵᱚᱱ ᱴᱷᱤᱠᱮᱫ ᱜᱮᱭᱟ, ᱵᱩᱡᱷᱟᱹᱣ ᱛᱟᱵᱚᱱ ᱯᱮ, ᱵᱤᱪᱟᱹᱨ ᱛᱟᱵᱚᱱ ᱯᱮ, ᱛᱤᱱᱟᱹᱜ ᱫᱷᱟᱹᱵᱤᱡ ᱱᱚᱣᱟ ᱫᱚ ᱴᱷᱤᱠ ᱠᱟᱱ ᱛᱟᱵᱚᱱᱟ᱾ ᱟᱵᱚ ᱥᱮᱫᱟᱭ ᱦᱟᱯᱲᱟᱢ ᱠᱚ, ᱯᱩᱨᱩᱫᱷᱩᱞ ᱠᱚ ᱚᱠᱟ ᱠᱚ ᱱᱤᱭᱚᱢᱟᱫ ᱵᱚᱱ ᱛᱟᱦᱮᱸᱫ ᱟᱨ ᱠᱚ ᱵᱮᱱᱟᱣᱟᱫ ᱵᱚᱱ ᱛᱟᱦᱮᱸᱫ, ᱚᱱᱟ ᱴᱷᱤᱠ ᱵᱚᱱ ᱛᱟᱦᱮᱸ ᱞᱮᱱᱟ ᱥᱮ ᱟᱨ ᱱᱤᱛᱚᱜ ᱡᱮ ᱱᱚᱜᱼᱚᱭ 10-12 ᱫᱤᱱ ᱨᱮᱵᱚᱱ ᱠᱟᱹᱢᱤ ᱠᱟᱛᱮ ᱵᱚᱱ ᱢᱤᱫᱴᱟᱝ ᱠᱟᱹᱢᱤ ᱵᱚᱱ ᱛᱚᱨᱟᱣ ᱤᱫᱤᱭᱮᱫ? ᱛᱟᱦᱞᱮ ᱱᱚᱣᱟ ᱠᱚ ᱟᱹᱞᱤᱧ ᱞᱟᱹᱭ ᱠᱟᱛᱮ ᱫᱚ ᱵᱟᱝᱟ, ᱱᱤᱛᱚᱜ ᱵᱟᱦᱟᱫᱩᱨ ᱥᱚᱨᱮᱱ ᱛᱟᱹᱠᱤᱱ ᱚᱠᱟ ᱱᱟᱜ ᱠᱤᱱ ᱞᱟᱹᱭ ᱠᱮᱫ ᱛᱟᱵᱚᱱᱟ, ᱚᱱᱟ ᱠᱟᱛᱷᱟ ᱤᱫᱤ ᱠᱟᱛᱮ ᱜᱮ ᱱᱚᱰᱮ ᱵᱚ ᱡᱩᱠᱛᱤ ᱢᱟ᱾ ᱪᱮᱫᱟᱜ ᱥᱮ ᱟᱵᱚ ᱱᱤᱛᱚᱜ ᱟᱵᱚᱱᱟᱜ ᱥᱮᱨᱣᱟ ᱟᱨ ᱟᱵᱚᱱᱟᱜ ᱢᱟᱱᱟᱣ ᱵᱟᱛᱟᱣ ᱡᱚᱛᱚ ᱵᱚᱱ ᱦᱤᱲᱤᱧ ᱪᱟᱵᱟ ᱠᱮᱫ ᱛᱮ ᱢᱚᱱ ᱤᱪᱪᱷᱟ ᱵᱚᱱ ᱠᱟᱹᱢᱤ ᱠᱟᱱᱟ᱾ ᱛᱚ ᱚᱱᱟᱜᱮ ᱟᱵᱚ ᱠᱩᱨᱩᱢᱩᱴᱩ ᱞᱟᱹᱜᱤᱫ ᱟᱹᱰᱤ ᱰᱷᱮᱨ ᱵᱟᱝ ᱠᱟᱛᱮ ᱨᱮᱦᱚᱸ ᱡᱮ ᱡᱟᱦᱟᱸ ᱜᱮ ᱧᱩᱛᱩᱢᱟᱱ ᱢᱟᱹᱡᱷᱤ ᱵᱟᱵᱟ ᱠᱚ ᱟᱨ ᱵᱟᱝ ᱥᱟᱶᱛᱟ ᱫᱚᱨᱚᱫᱤᱭᱟᱹ ᱵᱚᱭᱦᱟ ᱠᱚ ᱛᱟᱵᱚᱱ ᱥᱮᱴᱮᱨ ᱠᱟᱛᱮ ᱱᱚᱣᱟ ᱨᱮᱱᱟᱜ ᱜᱟᱞᱚᱪ ᱨᱮᱱᱟᱜ ᱫᱟᱣ ᱫᱚ ᱱᱤᱦᱟᱹᱛ ᱦᱟᱛᱟᱣ ᱫᱚᱨᱠᱟᱨᱚᱜ ᱠᱟᱱᱟ᱾ ᱛᱚ ᱚᱱᱟᱜᱮ ᱟᱹᱞᱤᱧ ᱡᱟᱹᱥᱛᱤ ᱞᱤᱧ ᱞᱟᱹᱭᱟ, ᱚᱱᱟ ᱠᱷᱚᱱ ᱡᱟᱹᱥᱛᱤ ᱫᱚ ᱵᱟᱝᱟ᱾ ᱡᱟᱦᱳᱠ, ᱟᱹᱞᱤᱧ ᱱᱩᱱᱟᱹᱜ ᱨᱟᱹᱥᱠᱟᱹ ᱞᱤᱧ ᱵᱩᱡᱷᱟᱹᱣ ᱠᱮᱫᱼᱟ ᱡᱮ ᱦᱚᱲᱢᱚ ᱯᱟᱦᱴᱟ ᱠᱷᱚᱱ ᱡᱟᱦᱟᱸ ᱟᱨᱦᱚᱸ ᱠᱚ ᱦᱮᱡ ᱟᱠᱟᱱ ᱛᱟᱵᱚᱱ ᱜᱮᱭᱟ, ᱩᱱᱠᱩ ᱦᱚᱸ ᱵᱚᱱ ᱦᱚᱦᱚ ᱥᱮᱴᱮᱨ ᱠᱚᱣᱟ᱾ ᱮᱱᱟᱝ ᱫᱚ ᱵᱟᱹᱞᱤᱧ ᱧᱮᱞ ᱧᱟᱢ ᱞᱮᱫ ᱠᱚᱣᱟ, ᱱᱤᱛᱚᱜ ᱫᱚ ᱡᱟᱦᱳᱠ ᱧᱮᱞ ᱧᱟᱢ ᱟᱠᱟᱱᱟ, ᱥᱚᱫᱚᱨ ᱟᱠᱟᱱᱟ, ᱩᱱᱠᱤᱱ ᱦᱟᱸᱜ ᱫᱟᱣ ᱵᱚᱱ ᱮᱢᱟ ᱠᱤᱱ ᱜᱮᱭᱟ ᱱᱤᱦᱟᱹᱛᱤ᱾ ᱛᱚ ᱡᱟᱦᱳᱠ, ᱟᱹᱞᱤᱧ ᱱᱚᱣᱟ ᱨᱟᱝᱜᱟ ᱫᱟᱲᱟᱝ ᱯᱟᱦᱴᱟ ᱠᱷᱚᱱ ᱤᱱᱟᱹᱜ ᱞᱟᱹᱭ ᱨᱮᱱᱟᱜ ᱫᱟᱣ ᱯᱮ ᱮᱢ ᱟᱠᱟᱫ ᱞᱤᱧᱟ, ᱚᱱᱟ ᱠᱷᱟᱹᱛᱤᱨ ᱟᱹᱰᱤ ᱟᱹᱰᱤ ᱜᱮ ᱱᱤᱡᱮ ᱛᱮ ᱢᱟᱱᱮ ᱜᱚᱨᱵᱚ ᱦᱚᱸᱞᱤᱧ ᱵᱷᱟᱹᱵᱤ ᱠᱮᱜᱼᱟ᱾ ᱡᱟᱦᱳᱠ, ᱟᱹᱰᱤ ᱟᱹᱰᱤ ᱥᱟᱨᱦᱟᱣ ᱟᱯᱮ ᱠᱚᱦᱚᱸ ᱡᱮ ᱱᱚᱣᱟ ᱚᱠᱟ ᱵᱟᱦᱟᱫᱩᱨ ᱥᱚᱨᱮᱱ ᱵᱟᱹᱵᱩ ᱛᱟᱹᱠᱤᱱ ᱠᱤᱱ ᱞᱟᱹᱭ ᱠᱮᱜᱼᱟ, ᱚᱱᱟ ᱤᱫᱤ ᱠᱟᱛᱮ ᱟᱹᱰᱤ ᱠᱚᱲᱟ ᱫᱷᱟᱨᱟ ᱵᱚᱱ ᱜᱟᱞᱢᱟᱨᱟᱣ ᱢᱟ᱾ ᱟᱹᱞᱤᱧ ᱫᱚ ᱤᱱᱟᱹ ᱜᱮᱞᱤᱧ ᱞᱟᱹᱭᱟ᱾ ᱡᱚᱦᱟᱨ ᱜᱮ ᱛᱟᱦᱚᱞᱮ᱾